We called ᱦᱟᱺᱰᱤ᱾ ᱦᱟᱺᱰᱤ? ᱭᱮᱥ, ᱦᱟᱺᱰᱤ᱾ ᱮᱱᱰ ᱟᱯᱮ ᱧᱮᱞ ᱫᱟᱲᱮᱭᱟᱠᱚ ᱠᱟᱱᱟ ᱯᱮ, ᱱᱚᱰᱮ ᱵᱟᱨᱭᱟ ᱴᱨᱟᱭᱤᱵᱽ ᱢᱮᱱᱟᱜ ᱠᱤᱱᱟ, ᱪᱟᱠᱟᱥᱟᱝ ᱴᱨᱟᱭᱤᱵᱽ᱾ ᱛᱚ ᱱᱚᱰᱮᱱᱟᱜ ᱜᱟᱱ ᱤᱧ ᱴᱨᱟᱭᱮᱜᱼᱟ, ᱧᱮᱞ ᱫᱟᱲᱮᱭᱟᱜ ᱠᱟᱱᱟ ᱯᱮ᱾ ᱛᱚ ᱪᱮᱫ ᱞᱮᱠᱟ ᱴᱷᱩᱠ ᱠᱟᱱᱟ, ᱯᱩᱭᱞᱩ ᱫᱷᱟᱣ ᱵᱚᱛᱚᱨ ᱦᱚᱧ ᱵᱩᱡᱷᱟᱹᱣᱮᱜᱼᱟ᱾ ᱯᱷᱟᱭᱟᱨ ᱮ ᱢᱮ᱾ ᱧᱮᱞᱮᱜᱼᱟ ᱤᱧ ᱛᱟᱭᱚᱢ ᱨᱮ ᱟᱹᱰᱤ ᱜᱟᱱ ᱦᱚᱲ ᱠᱚ ᱮᱱᱮᱡ ᱠᱟᱱᱟ, ᱡᱟᱦᱟᱸ ᱞᱮᱠᱟ ᱜᱮ ᱥᱤᱢᱤᱞᱟᱨᱤᱴᱤ ᱛᱤ ᱥᱟᱵ ᱠᱟᱛᱮ ᱥᱟᱱᱛᱟᱲ ᱦᱚᱲ ᱞᱮᱠᱟ ᱜᱮ, ᱥᱟᱱᱛᱟᱲ ᱴᱨᱟᱭᱤᱵᱽ ᱞᱮᱠᱟ ᱜᱮ᱾ ᱱᱟᱜᱟᱞᱮᱱᱰ ᱨᱮᱭᱟᱜ ᱵᱷᱤᱰᱤᱭᱳ ᱯᱮ ᱧᱮᱞ ᱞᱮᱫ ᱜᱮᱭᱟ ᱢᱟᱲᱟᱝ ᱟᱜ ᱮᱯᱤᱥᱳᱰ ᱠᱚ, ᱵᱟᱴ ᱱᱟᱜᱟᱞᱮᱱᱰ ᱴᱨᱟᱭᱤᱵᱽ ᱵᱤᱥᱚᱭ ᱛᱮ ᱟᱯᱮ ᱪᱮᱫ ᱯᱮ ᱵᱟᱲᱟᱭ ᱟᱠᱟᱫ ᱱᱤᱛᱚᱝ ᱫᱷᱟᱹᱵᱤᱡ? ᱟᱨ ᱡᱟᱦᱟᱸᱭ ᱠᱚ ᱱᱟᱜᱟᱞᱮᱱᱰ ᱵᱟᱯᱮ ᱦᱮᱡ ᱟᱠᱟᱱᱟ, ᱱᱟᱜᱟᱞᱮᱱᱰ ᱴᱨᱟᱭᱤᱵᱽ ᱵᱟᱨᱮᱛᱮ ᱵᱟᱯᱮ ᱵᱟᱲᱟᱭᱟ, ᱮᱱᱠᱷᱟᱱ ᱛᱮᱦᱮᱧ ᱠᱷᱚᱱ ᱡᱟᱦᱟᱸ ᱱᱚᱣᱟ ᱵᱷᱤᱰᱤᱭᱳ ᱢᱮᱱᱟᱜᱼᱟ, ᱮᱱᱰ ᱫᱷᱟᱹᱵᱤᱡ ᱧᱮᱞ ᱯᱮ᱾ ᱱᱟᱜᱟᱞᱮᱱᱰ ᱨᱮᱱ ᱡᱟᱦᱟᱸ ᱛᱤᱱᱟᱹᱜ 17ᱴᱤ ᱴᱨᱟᱭᱤᱵᱽ ᱢᱮᱱᱟᱜ ᱠᱚᱣᱟ, ᱩᱱᱠᱩᱣᱟᱜ ᱢᱤᱫᱴᱟᱝ ᱯᱷᱮᱥᱴᱤᱵᱷᱟᱞ ᱦᱩᱭᱩᱜᱼᱟ, ᱯᱟᱨᱟᱵᱽ ᱦᱩᱭᱩᱜᱼᱟ, ᱦᱚᱨᱱᱵᱤᱞ ᱯᱷᱮᱥᱴᱤᱵᱷᱟᱞ, ᱡᱟᱦᱟᱸ ᱫᱚ ᱯᱷᱮᱥᱴᱤᱵᱷᱟᱞ ᱚᱯᱷ ᱯᱷᱮᱥᱴᱤᱵᱷᱟᱞ ᱠᱚ ᱢᱮᱛᱟᱜᱼᱟ, ᱯᱩᱨᱟᱹ ᱣᱟᱨᱞᱰ ᱨᱮᱭᱟᱜ ᱡᱚᱛᱚ ᱠᱷᱚᱱ ᱢᱟᱨᱟᱝ ᱯᱷᱮᱥᱴᱤᱵᱷᱟᱞ ᱠᱟᱱᱟ᱾ ᱛᱚ ᱚᱸᱰᱮ ᱱᱤᱛᱚᱝ ᱢᱤᱱᱟᱹᱧᱟ, ᱟᱨ ᱱᱚᱣᱟ ᱫᱚ 1 ᱰᱤᱥᱮᱢᱵᱚᱨ ᱠᱷᱚᱱ 10 ᱰᱤᱥᱮᱢᱵᱚᱨ ᱫᱷᱟᱹᱵᱤᱡ ᱦᱩᱭᱩᱜᱼᱟ᱾ ᱱᱚᱰᱮ ᱡᱟᱦᱟᱸ 17ᱴᱤ ᱴᱨᱟᱭᱤᱵᱽ ᱢᱮᱱᱟᱜ ᱠᱚᱣᱟ ᱯᱩᱨᱟᱹ ᱱᱟᱜᱟᱞᱮᱱᱰ ᱵᱷᱤᱛᱟᱹᱨ ᱨᱮ, ᱠᱳᱦᱤᱢᱟ ᱴᱷᱮᱱ, ᱡᱟᱦᱟᱸ ᱴᱷᱮᱱ ᱫᱚ ᱱᱟᱜᱟ ᱦᱮᱨᱤᱴᱮᱡᱽ ᱵᱷᱤᱞᱮᱡᱽ ᱢᱮᱱᱟᱜᱼᱟ, ᱚᱸᱰᱮ ᱦᱮᱡ ᱠᱟᱛᱮ ᱱᱩᱠᱩ 10 ᱫᱤᱱ ᱫᱷᱟᱹᱵᱤᱡ ᱟᱠᱚᱣᱟᱜ ᱮᱱᱮᱡ ᱥᱮᱨᱮᱧ, ᱟᱠᱚᱣᱟᱜ ᱨᱚᱲ, ᱟᱠᱚᱣᱟᱜ ᱡᱚᱢ ᱧᱩ ᱱᱚᱰᱮ ᱠᱚ ᱩᱫᱩᱜᱟ ᱟᱨ ᱵᱟᱦᱨᱮ ᱦᱚᱲ ᱠᱚ ᱫᱮᱠᱷᱟᱣ ᱟᱠᱚᱣᱟ, ᱟᱠᱚᱣᱟᱜ ᱣᱮ ᱚᱯᱷ ᱞᱟᱭᱤᱯᱷ ᱠᱚ ᱫᱮᱠᱷᱟᱣ ᱟᱠᱚᱣᱟ᱾ ᱛᱚ ᱫᱤᱱ ᱜᱮ ᱱᱚᱰᱮ ᱯᱟᱨᱯᱷᱚᱨᱢᱮᱱᱥ ᱛᱟᱠᱚ ᱦᱩᱭᱩᱜᱼᱟ᱾ ᱛᱚ ᱛᱮᱦᱮᱧ ᱱᱚᱣᱟ ᱵᱷᱤᱰᱤᱭᱳ ᱨᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱧᱮᱞ ᱫᱟᱲᱮᱭᱟᱠᱚ ᱠᱟᱱᱟ ᱯᱮ ᱛᱤᱱᱟᱹᱜ ᱪᱚᱨᱚᱠ ᱪᱚᱨᱚᱠ ᱠᱩᱲᱤ ᱢᱮᱱᱟᱜ ᱠᱚᱣᱟ᱾ ᱵᱚᱭᱦᱟ ᱦᱚᱸ ᱵᱟᱹᱧ ᱢᱮᱱ ᱫᱟᱲᱮᱭᱟᱠᱚ ᱠᱟᱱᱟ, ᱢᱮᱥᱨᱟ ᱦᱚᱸ ᱵᱟᱝᱟ, ᱩᱱᱟᱹᱜ ᱠᱚ ᱪᱚᱨᱚᱠᱟ᱾ ᱛᱚ ᱱᱚᱝᱠᱟ ᱜᱮ ᱱᱟᱦᱟᱜ ᱪᱚᱨᱚᱠ ᱵᱷᱤᱰᱤᱭᱳ ᱦᱚᱸ ᱦᱩᱭᱩᱜᱼᱟ᱾ ᱛᱚ ᱮᱱᱰ ᱫᱷᱟᱹᱵᱤᱡ ᱵᱷᱤᱰᱤᱭᱳ ᱧᱮᱞ ᱯᱮ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚ ᱦᱟᱸᱥᱫᱟ, ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ ᱛᱚ ᱵᱚᱭᱦᱟ, ᱱᱤᱛᱚᱝ ᱤᱧ ᱦᱮᱡ ᱟᱠᱟᱱᱟ ᱡᱟᱦᱟᱸ ᱴᱷᱮᱱ ᱫᱚ ᱮᱠᱪᱩᱭᱮᱞᱤ ᱦᱚᱨᱱᱵᱤᱞ ᱯᱷᱮᱥᱴᱤᱵᱷᱟᱞ ᱨᱮᱭᱟᱜ ᱤᱵᱷᱮᱱᱴ ᱥᱮᱱᱚᱜᱼᱟ᱾ ᱫᱤᱱ ᱵᱮᱲᱟ ᱫᱚ ᱮᱠᱪᱩᱭᱮᱞᱤ ᱡᱟᱦᱟᱸ ᱴᱨᱟᱭᱵᱮᱞ ᱦᱚᱲ ᱢᱮᱱᱟᱜ ᱠᱚᱣᱟ, ᱟᱠᱚᱣᱟᱜ ᱰᱮᱞᱤ ᱞᱟᱭᱤᱯᱷ, ᱣᱮ ᱚᱯᱷ ᱞᱟᱭᱤᱯᱷ, ᱟᱠᱚ ᱪᱮᱫ ᱞᱮᱠᱟ ᱠᱚ ᱵᱟᱧᱪᱟᱜ ᱠᱟᱱᱟ, ᱪᱮᱫ ᱞᱮᱠᱟ ᱠᱚ ᱪᱟᱥᱵᱟᱥᱮᱜᱼᱟ, ᱵᱟᱧᱪᱟᱣ ᱵᱟᱠᱷᱨᱟ ᱪᱮᱫ ᱠᱚ ᱪᱤᱠᱟᱹᱭᱮᱫᱼᱟ, ᱚᱱᱟ ᱠᱚ ᱯᱨᱮᱡᱮᱱᱴᱟ ᱡᱚᱛᱚ ᱴᱨᱟᱭᱤᱵᱽ ᱵᱷᱮᱜᱟᱨ ᱵᱷᱮᱜᱟᱨ ᱱᱚᱰᱮ ᱡᱟᱦᱟᱸ 17ᱴᱤ ᱴᱨᱟᱭᱤᱵᱽ ᱢᱮᱱᱟᱜ ᱠᱚᱣᱟ᱾ ᱟᱨ ᱟᱹᱭᱩᱵ ᱵᱮᱲᱟ ᱫᱚ ᱱᱚᱰᱮ ᱡᱟᱦᱟᱸ ᱛᱤᱱᱟᱹᱜ ᱟᱣᱩᱴ ᱚᱯᱷ ᱠᱟᱱᱴᱨᱤ ᱠᱷᱚᱱ, ᱟᱣᱩᱴ ᱚᱯᱷ ᱥᱴᱮᱴ ᱠᱷᱚᱱ ᱟᱨᱴᱤᱥᱴ ᱢᱮᱱᱟᱜ ᱠᱚᱣᱟ, ᱩᱱᱠᱩ ᱠᱚ ᱦᱤᱡᱩᱜᱼᱟ ᱟᱨ ᱩᱱᱠᱩ ᱱᱚᱰᱮ ᱠᱚ ᱯᱟᱨᱯᱷᱚᱨᱢᱮᱱᱥ ᱮᱜᱼᱟ, different kind of music, different traditional music, ᱟᱨ ᱵᱟᱱᱟᱢ ᱠᱚ, ᱦᱟᱱᱟ ᱱᱟᱣᱟ ᱟᱭᱢᱟ ᱰᱷᱮᱨ ᱡᱤᱱᱤᱥ ᱫᱤᱱ ᱜᱮ ᱟᱯᱮ ᱯᱮ ᱧᱮᱞ ᱧᱟᱢ ᱫᱟᱲᱮᱭᱟᱜᱼᱟ᱾ ᱛᱚ ᱱᱚᱰᱮ ᱫᱚ ᱮᱠᱪᱩᱭᱮᱞᱤ ᱠᱤᱪᱷᱩ ᱜᱟᱱ ᱥᱟᱣᱩᱛᱷ ᱠᱷᱚᱱ ᱦᱚᱲ ᱦᱮᱡ ᱟᱠᱟᱱᱟ ᱠᱚ, ᱩᱱᱠᱩ ᱫᱚ ᱞᱩᱝᱜᱤ ᱠᱚ ᱟᱨ ᱟᱠᱚᱣᱟᱜ ᱥᱟᱹᱲᱤ ᱠᱚ ᱦᱚᱨᱚᱜ ᱠᱟᱛᱮ ᱠᱚ ᱫᱟᱬᱟᱱ ᱠᱟᱱᱟ, ᱟᱨ ᱡᱟᱦᱟᱸ ᱴᱨᱟᱭᱵᱮᱞ ᱠᱩᱲᱤ ᱠᱚ ᱢᱮᱱᱟᱜ ᱠᱚᱣᱟ, ᱩᱱᱠᱩ ᱢᱚᱰᱮᱞ ᱰᱨᱮᱥ ᱦᱚᱨᱚᱜ ᱠᱟᱛᱮ ᱠᱚ ᱫᱟᱬᱟᱱ ᱠᱟᱱᱟ᱾ ᱛᱚ ᱟᱹᱰᱤ ᱱᱟᱯᱟᱭ ᱢᱤᱫᱴᱟᱝ ᱢᱟᱦᱚᱞ ᱢᱮᱱᱟᱜᱼᱟ᱾ ᱟᱨ ᱤᱧ ᱫᱚ ᱟᱵᱚ ᱯᱟᱥᱴᱟ ᱠᱷᱚᱱ ᱨᱤᱯᱨᱮᱡᱮᱱᱴ, ᱵᱟᱴ ᱱᱮᱠᱥᱴ ᱴᱟᱭᱤᱢ ᱫᱚ ᱠᱟᱪᱟ ᱞᱩᱜᱽᱲᱤ ᱠᱚ ᱡᱚᱛᱚ ᱟᱹᱜᱩ ᱠᱟᱛᱮ ᱤᱧ ᱦᱤᱡᱩᱜᱼᱟ᱾ ᱯᱮ ᱧᱮᱞᱮᱜᱼᱟ ᱤᱧ ᱛᱟᱭᱚᱢ ᱨᱮ ᱟᱹᱰᱤ ᱜᱟᱱ ᱦᱚᱲ ᱠᱚ ᱮᱱᱮᱡ ᱠᱟᱱᱟ, ᱡᱟᱦᱟᱸ ᱞᱮᱠᱟ ᱜᱮ ᱥᱤᱢᱤᱞᱟᱨᱤᱴᱤ ᱛᱤ ᱥᱟᱵ ᱠᱟᱛᱮ ᱥᱟᱱᱛᱟᱲ ᱦᱚᱲ ᱞᱮᱠᱟᱜᱮ, ᱥᱟᱱᱛᱟᱲ ᱴᱨᱟᱭᱤᱵᱽ ᱞᱮᱠᱟᱜᱮ᱾ ᱛᱚ ᱱᱩᱠᱩᱣᱟᱜ ᱴᱨᱟᱭᱵᱮᱞ ᱠᱚᱢᱭᱩᱱᱤᱴᱤ ᱧᱩᱛᱩᱢ ᱫᱚ ᱦᱩᱭᱩᱜ ᱠᱟᱱᱟ ᱯᱚᱪᱩᱨᱤ ᱴᱨᱟᱭᱤᱵᱽ᱾ ᱛᱚ ᱛᱮᱦᱮᱧ 17ᱴᱤ ᱰᱤᱯᱷᱟᱨᱮᱱᱴ ᱴᱨᱟᱭᱤᱵᱽ ᱱᱟᱜ ᱵᱚᱱ ᱮᱠᱥᱯᱞᱳᱨ ᱠᱚᱣᱟ᱾ ᱩᱱᱠᱩ ᱵᱷᱤᱛᱤᱨ ᱨᱮ ᱱᱩᱠᱩ ᱢᱤᱫᱴᱟᱝ ᱢᱮᱱᱟᱜ ᱠᱚᱣᱟ ᱡᱟᱦᱟᱸᱭ ᱫᱚᱠᱚ ᱮᱱᱮᱡ ᱠᱟᱱᱟ ᱯᱚᱪᱩᱨᱤ ᱴᱨᱟᱭᱤᱵᱽ᱾ ᱛᱚ ᱮᱱᱡᱚᱭ ᱯᱮ ᱱᱩᱠᱩᱣᱟᱜ ᱰᱮᱱᱥ ᱫᱮᱞᱟᱢ᱾ ᱟᱯᱮ ᱱᱚᱰᱮ ᱯᱮ ᱧᱮᱞ ᱫᱟᱲᱮᱭᱟᱠᱤᱱ ᱠᱟᱱᱟ᱾ This one is for the men for drinking rice beer. Rice beer. And the ladies, this will have one. To drink over here. And they are in Odisha. I am from the Santal tribe. Okay, okay. They are also rice beer. Okay. We called handi. Handi. Yes, handi. And ᱟᱯᱮ ᱧᱮᱞ ᱫᱟᱲᱮᱭᱟᱠᱚ ᱠᱟᱱᱟ ᱯᱮ, ᱱᱚᱰᱮ ᱵᱟᱨᱭᱟ ᱴᱨᱟᱭᱤᱵᱽ ᱢᱮᱱᱟᱜ ᱠᱤᱱᱟ, ᱪᱟᱠᱟᱥᱟᱝ᱾ ᱪᱟᱠᱟᱥᱟᱝ ᱴᱨᱟᱭᱤᱵᱽ᱾ ᱛᱚ ᱟᱠᱚᱣᱟᱜ ᱱᱚᱣᱟ ᱫᱚ ᱢᱤᱫᱴᱟᱝ, ᱡᱟᱦᱟᱸ ᱫᱚ ᱠᱭᱟ ᱦᱟᱭ ᱤᱥᱠᱟ ᱱᱟᱢ? ᱥᱯᱤᱭᱟᱨ᱾ ᱥᱯᱤᱭᱟᱨ᱾ ᱛᱚ ᱱᱚᱣᱟ ᱛᱮᱫᱚ ᱢᱟᱲᱟᱝ ᱦᱮᱰ ᱦᱟᱱᱴᱤᱝ ᱠᱚ ᱠᱚᱨᱟᱣᱮᱫ ᱛᱟᱦᱮᱸᱫ, ᱢᱮᱱᱠᱷᱟᱱ ᱱᱤᱛᱚᱝ ᱫᱚ ᱵᱟᱠᱚ ᱠᱚᱨᱟᱣᱮᱫᱼᱟ᱾ ᱟᱨ ᱱᱚᱛᱮ ᱫᱚ ᱢᱤᱫᱴᱟᱝ ᱛᱟᱭᱚᱢ ᱥᱮᱫ ᱨᱮ ᱥᱠᱩᱞ ᱠᱚ ᱢᱮᱱᱟᱜᱼᱟ, ᱡᱟᱦᱟᱸ ᱡᱚᱠᱷᱚᱱ ᱢᱚᱰᱟᱨᱱ ᱞᱟᱭᱤᱯᱷ ᱨᱮᱢᱟ ᱥᱠᱩᱞ ᱢᱮᱱᱟᱜᱼᱟ, ᱢᱮᱱᱠᱷᱟᱱ ᱢᱟᱲᱟᱝ ᱞᱟᱭᱤᱯᱷ ᱨᱮᱫᱚ ᱥᱠᱩᱞ ᱵᱟᱝ ᱛᱟᱦᱮᱸ ᱞᱮᱱᱟ᱾ ᱚᱱᱟ ᱠᱷᱟᱹᱛᱤᱨ ᱱᱚᱰᱮ ᱱᱚᱝᱠᱟᱱᱟᱜ ᱚᱲᱟᱜ ᱠᱚ ᱵᱮᱱᱟᱣ ᱛᱟᱦᱮᱸᱫ, ᱡᱟᱦᱟᱸ ᱴᱷᱮᱱ ᱫᱚ ᱟᱠᱚ ᱠᱚ ᱥᱴᱟᱰᱤ ᱛᱟᱦᱮᱸᱫ ᱟᱵᱟᱣᱩᱴ ᱞᱟᱭᱤᱯᱷ, ᱟᱵᱟᱣᱩᱴ ᱠᱟᱞᱪᱟᱨ, ᱢᱟᱱᱮ ᱟᱠᱚᱣᱟᱜ ᱠᱟᱞᱪᱟᱨ ᱪᱮᱫ ᱢᱮᱱᱟᱜᱼᱟ ᱪᱮᱫ ᱵᱟᱝᱟ, ᱚᱱᱟ ᱵᱟᱵᱚᱫ ᱛᱮ᱾ ᱛᱚ ᱚᱱᱟᱜᱮ ᱱᱟᱦᱟᱜ᱾ ᱟᱨ ᱱᱚᱰᱮ ᱧᱮᱞ ᱫᱟᱲᱮᱭᱟᱜ ᱠᱟᱱᱟ ᱛᱤᱱᱟᱹᱜ ᱪᱚᱨᱚᱠ ᱢᱮᱱᱟᱜ ᱠᱤᱱᱟ᱾ ᱵᱟᱱᱟ ᱦᱚᱲ᱾ ᱟᱨ ᱱᱩᱭ ᱫᱚ ᱠᱩᱲᱤᱭᱟᱜ ᱠᱚᱥᱴᱤᱭᱩᱢ ᱠᱟᱱᱟ, ᱱᱚᱣᱟ ᱫᱚ ᱠᱚᱲᱟᱣᱟᱜ, ᱟᱨ ᱱᱚᱣᱟ ᱫᱚ ᱦᱟᱺᱰᱤ ᱱᱚᱰᱮ ᱠᱚ ᱧᱩᱭᱟ, ᱢᱟᱫ ᱨᱮᱭᱟᱜ ᱴᱷᱚᱸᱜᱟ ᱢᱮᱱᱟᱜᱼᱟ ᱱᱚᱣᱟ ᱫᱚ, ᱟᱨ ᱱᱚᱣᱟ ᱛᱮᱫᱚ ᱠᱩᱲᱤ ᱠᱚ ᱧᱩᱭᱟ, ᱟᱨ ᱱᱚᱰᱮ ᱫᱚ ᱪᱟᱠᱷᱱᱟ᱾ This is the ᱪᱟᱠᱷᱱᱟ᱾ ᱱᱟᱜᱟ ᱫᱟᱞ᱾ ᱱᱟᱜᱟ ᱫᱟᱞ᱾ Okay, drink with this. Yes. Wow. ᱛᱚ ᱱᱚᱰᱮ ᱧᱮᱞ ᱫᱟᱲᱮᱭᱟᱜ ᱠᱟᱱᱟ ᱯᱮ, ᱨᱤᱝᱢᱟ ᱴᱨᱟᱭᱤᱵᱽ ᱴᱷᱮᱱ ᱢᱤᱱᱟᱹᱧᱟ, ᱡᱟᱦᱟᱸ ᱴᱷᱮᱱ ᱫᱚ ᱵᱚᱦᱚᱜ ᱨᱮ ᱱᱚᱰᱮ ᱠᱚ ᱞᱟᱜᱟᱣ ᱟᱠᱟᱫ, ᱪᱮᱫ ᱠᱚ ᱢᱮᱛᱟᱜᱼᱟ, ᱦᱚᱨᱱᱵᱤᱞ ᱪᱮᱬᱮ, ᱱᱚᱰᱮ ᱫᱚᱠᱚ ᱢᱮᱛᱟ ᱠᱚᱣᱟ ᱦᱚᱨᱱᱵᱤᱞ ᱵᱨᱟᱭᱤᱰ, ᱡᱟᱦᱟᱸ ᱵᱟᱨᱰ ᱢᱮᱱᱟᱜ ᱠᱚᱣᱟ ᱩᱱᱠᱩᱣᱟᱜ ᱡᱟᱦᱟᱸ ᱤᱞ ᱢᱮᱱᱟᱜᱼᱟ, ᱚᱱᱟᱛᱮ ᱱᱩᱠᱩ ᱠᱚᱥᱴᱤᱭᱩᱢ ᱠᱚ ᱵᱮᱱᱟᱣᱟ ᱟᱨ ᱟᱹᱰᱤ ᱪᱚᱨᱚᱠ ᱧᱮᱞᱚᱜ ᱠᱟᱱᱟ᱾ ᱛᱚ ᱱᱩᱠᱩ ᱫᱚ ᱯᱮᱭᱟ ᱴᱨᱟᱭᱤᱵᱽ ᱵᱚᱱ ᱧᱮᱞ ᱠᱮᱫ ᱠᱚᱣᱟ, ᱢᱟᱲᱟᱝ ᱥᱮᱫ ᱚᱱᱟ ᱵᱚᱱ ᱧᱮᱞᱟ᱾ ᱱᱩᱭ ᱫᱚ ᱠᱩᱲᱤ ᱠᱟᱱᱟ, ᱡᱟᱦᱟᱸᱭ ᱫᱚ ᱟᱡᱟᱜ ᱠᱚᱥᱴᱤᱭᱩᱢ ᱱᱚᱝᱠᱟ ᱯᱮ ᱧᱮᱞ ᱫᱟᱲᱮᱭᱟᱜ ᱠᱟᱱᱟ᱾ Thank you so much. ᱯᱮ ᱧᱮᱞ ᱫᱟᱲᱮᱭᱟᱜ ᱠᱟᱱᱟ, ᱥᱩᱠᱨᱤ ᱨᱮᱭᱟᱜ ᱵᱚᱦᱚᱜ ᱢᱮᱱᱟᱜᱼᱟ, ᱡᱟᱦᱟᱸ ᱫᱚ ᱮᱠᱪᱩᱭᱮᱞᱤ ᱥᱮᱸᱫᱽᱨᱟ ᱠᱟᱛᱮ ᱟᱹᱜᱩ ᱯᱚᱨᱮ ᱱᱚᱝᱠᱟ ᱥᱮᱫᱟᱭ ᱟᱵᱚ ᱦᱚᱸᱵᱚᱱ ᱟᱠᱟᱭᱮᱫ ᱛᱟᱦᱮᱱ ᱟᱨ ᱱᱚᱝᱠᱟ ᱵᱚᱱ ᱨᱚᱦᱚᱲᱮᱫ ᱛᱟᱦᱮᱱ᱾ ᱱᱚᱰᱮ ᱢᱮᱱᱟᱜᱼᱟ, ᱟᱨ ᱱᱚᱰᱮ ᱥᱮᱸᱜᱮᱞ ᱪᱚᱴ ᱨᱮ᱾ ᱛᱚ ᱚᱱᱠᱟᱜᱮ ᱜᱚᱴᱟ ᱡᱤᱞ ᱠᱚ ᱟᱠᱟ ᱟᱠᱟᱜᱼᱟ᱾ ᱛᱚ ᱧᱮᱞ ᱫᱟᱲᱮᱭᱟᱜ ᱠᱟᱱᱟ ᱯᱮ, ᱡᱚᱛᱚ ᱥᱮᱸᱫᱽᱨᱟ ᱡᱤᱞ ᱠᱟᱱᱟ᱾ ᱣᱟᱣ᱾ ᱡᱚᱦᱟᱨ ᱜᱮ᱾ ᱡᱚᱦᱟᱨ ᱜᱮ᱾ Oh, how can I say in your language, hello, like? ᱛᱚ ᱱᱚᱨᱢᱟᱞ ᱢᱤᱫᱴᱟᱝ ᱠᱟᱛᱷᱟᱧ ᱢᱮᱛᱟ ᱟᱯᱮᱭᱟ, ᱡᱟᱦᱟᱸ ᱞᱮᱠᱟ ᱠᱤ ᱟᱵᱚ ᱟᱹᱛᱩ ᱠᱚᱨᱮ ᱦᱚᱸ ᱢᱤᱫᱴᱮᱱ ᱡᱟᱦᱟᱸ ᱞᱮᱠᱟ ᱟᱠᱷᱲᱟ ᱛᱟᱦᱮᱱ ᱛᱟᱵᱚᱱᱟ, ᱚᱱᱠᱟᱜᱮ ᱱᱩᱠᱩᱣᱟᱜ ᱦᱚᱸ ᱡᱟᱦᱟᱸ ᱞᱮᱠᱟ ᱠᱤ ᱞᱚᱫᱷᱟ ᱴᱨᱟᱭᱤᱵᱽ ᱥᱮ ᱞᱚᱫᱷᱨᱟ ᱴᱨᱟᱭᱤᱵᱽ ᱵᱚᱱ, ᱱᱤᱛᱚᱝ ᱩᱱᱤ ᱠᱩᱲᱤ ᱵᱚᱱ ᱧᱮᱞ ᱠᱮᱫᱮᱭᱟ, ᱩᱱᱠᱩᱣᱟᱜ ᱡᱟᱦᱟᱸ ᱮᱡᱩᱠᱮᱥᱚᱱᱟᱞ ᱤᱱᱥᱴᱤᱴᱤᱭᱩᱴ ᱭᱟ ᱡᱟᱦᱟᱸ ᱛᱤᱱᱟᱹᱜ, ᱢᱟᱱᱮ ᱡᱟᱦᱟᱸ ᱛᱤᱱᱟᱹᱜ ᱮᱛᱱᱚᱜ ᱟᱠᱷᱲᱟ ᱠᱚ ᱢᱮᱛᱟᱜᱼᱟ, ᱡᱟᱦᱟᱸ ᱴᱷᱮᱱ ᱫᱚ ᱫᱩᱲᱩᱵ ᱠᱟᱛᱮ ᱡᱚᱛᱚ ᱟᱠᱚᱣᱟᱜ ᱠᱟᱞᱪᱟᱨ ᱵᱟᱵᱚᱫ ᱛᱮᱠᱚ ᱪᱮᱫᱚᱜᱼᱟ, ᱡᱚᱛᱚᱣᱟᱜ ᱵᱷᱮᱜᱟᱨ ᱡᱤᱱᱤᱥ ᱵᱟᱵᱚᱫ ᱛᱮᱠᱚ ᱪᱮᱫᱚᱜᱼᱟ, ᱰᱮᱞᱤ ᱞᱟᱭᱤᱯᱷ ᱵᱟᱵᱚᱫ ᱛᱮᱠᱚ ᱪᱮᱫᱚᱜᱼᱟ᱾ ᱟᱨ ᱚᱱᱟ ᱫᱚ ᱦᱩᱭᱩᱜ ᱠᱟᱱᱟ ᱱᱚᱜᱼᱚ ᱱᱚᱣᱟ, ᱡᱟᱦᱟᱸ ᱫᱚ ᱪᱚᱢᱯᱩᱣᱟ ᱠᱚ ᱚᱞ ᱟᱠᱟᱫ ᱱᱚᱣᱟ, ᱱᱚᱰᱮ, ᱱᱚᱣᱟ ᱵᱷᱤᱛᱤᱨ ᱨᱮᱜᱮ ᱡᱚᱛᱚᱣᱟᱜ ᱤᱭᱟᱹ, ᱱᱚᱣᱟ ᱵᱷᱤᱛᱤᱨ ᱨᱮᱜᱮ ᱡᱚᱛᱚᱣᱟᱜ ᱛᱟᱠᱚ ᱪᱮᱫᱚᱜ ᱟᱠᱚ ᱱᱚᱰᱮ, ᱥᱮᱨᱮᱧ, ᱮᱱᱮᱡ ᱥᱮᱨᱮᱧ, ᱡᱚᱢ ᱧᱩ, ᱡᱚᱛᱚ ᱡᱤᱱᱤᱥ ᱱᱚᱰᱮ᱾ ᱥᱩᱢᱤ ᱴᱨᱟᱭᱤᱵᱽ ᱠᱷᱚᱱ ᱢᱮᱱᱟᱜ ᱠᱤᱱᱟ, ᱛᱚ ᱡᱟᱹᱥᱛᱤ ᱰᱤᱯᱷᱟᱨᱮᱱᱥ ᱵᱟᱹᱱᱩᱜᱼᱟ, ᱵᱟᱴ ᱥᱤᱢᱤᱞᱟᱨᱤᱴᱤ ᱜᱮ ᱠᱚᱥᱴᱤᱭᱩᱢ ᱠᱚ ᱢᱮᱱᱟᱜᱼᱟ, ᱠᱟᱹᱴᱤᱡ ᱠᱟᱹᱴᱤᱡ ᱜᱮ ᱰᱤᱯᱷᱟᱨᱮᱱᱥ ᱢᱮᱱᱟᱜᱼᱟ, ᱢᱮᱱᱠᱷᱟᱱ ᱚᱲᱟᱜ ᱨᱮᱫᱚ ᱰᱤᱯᱷᱟᱨᱮᱱᱥ ᱢᱮᱱᱟᱜᱼᱟ᱾ ᱧᱮᱞ ᱫᱟᱲᱮᱭᱟᱜ ᱠᱟᱱᱟ ᱯᱮ ᱱᱚᱣᱟ ᱫᱚ ᱪᱮᱫ ᱞᱮᱠᱟ ᱚᱲᱟᱜ ᱠᱚ ᱵᱮᱱᱟᱣ ᱟᱠᱟᱫ, ᱠᱟᱹᱴᱤᱡ ᱠᱟᱹᱴᱤᱡ ᱰᱤᱯᱷᱟᱨᱮᱱᱥ ᱫᱚ ᱢᱮᱱᱟᱜ ᱜᱮᱭᱟ, ᱢᱮᱱᱠᱷᱟᱱ ᱱᱚᱰᱮ ᱧᱮᱞ ᱯᱮ ᱛᱤᱱᱟᱹᱜ ᱰᱷᱮᱨ ᱵᱚᱦᱚᱜ ᱠᱚ ᱵᱮᱱᱟᱣ ᱟᱠᱟᱫᱼᱟ, ᱟᱨ ᱱᱚᱰᱮ ᱦᱚᱸ ᱛᱤᱱᱟᱹᱜ ᱰᱷᱮᱨ ᱵᱚᱦᱚᱜ ᱠᱚ ᱟᱠᱟ ᱟᱠᱟᱫᱼᱟ, ᱟᱨ ᱱᱚᱰᱮ ᱫᱚ ᱠᱚᱢᱯᱟᱞᱥᱟᱨᱤ ᱜᱮᱭᱟ ᱠᱤ ᱤᱭᱟᱹ ᱵᱚᱦᱚᱜ ᱫᱚ, ᱠᱟᱰᱟ ᱵᱚᱦᱚᱜ ᱥᱟᱢᱟᱝ ᱨᱮ ᱛᱟᱦᱮᱸ ᱠᱚᱜᱼᱟ᱾ ᱟᱨ ᱛᱤᱱᱟᱹᱜ ᱱᱟᱯᱟᱭ ᱠᱚᱥᱴᱤᱭᱩᱢ ᱠᱚ ᱦᱚᱨᱚᱜ ᱟᱠᱟᱫ, ᱧᱮᱞᱮᱫ ᱠᱤᱱᱟ ᱯᱮ᱾ ᱟᱨ ᱱᱩᱭ ᱱᱚᱰᱮ ᱤᱭᱟᱹᱭ ᱧᱩᱭᱮᱫᱼᱟ, ᱯᱩᱸᱜᱤ ᱞᱮᱠᱟᱱᱟᱜ ᱪᱮᱫ ᱪᱚ ᱵᱮᱱᱟᱣ ᱟᱠᱟᱫ ᱢᱟᱫ ᱨᱮᱭᱟᱜ᱾ ᱣᱟᱣ᱾ ᱜᱚᱜᱚ ᱦᱚᱲ ᱠᱚ ᱢᱮᱱᱟᱜ ᱠᱚᱣᱟ, ᱠᱟᱹᱠᱤ ᱦᱚᱲ ᱠᱚ, ᱱᱩᱠᱩ ᱥᱟᱞᱟᱜ ᱤᱧ ᱜᱟᱞᱢᱟᱨᱟᱣ ᱠᱟᱱ ᱛᱟᱦᱮᱸᱫ᱾ ᱟᱫᱚ ᱦᱟᱺᱰᱤ ᱠᱚ ᱧᱩ ᱠᱟᱛᱮ ᱠᱚ ᱦᱮᱡ ᱮᱱᱟ᱾ ᱛᱩᱢ ᱤᱫᱷᱟᱨ ᱨᱟᱭᱤᱥ ᱵᱤᱭᱟᱨ ᱯᱤᱛᱟ ᱦᱮ ᱛᱚ? ᱦᱟᱺᱰᱤ, ᱦᱟᱺᱰᱤ, ᱦᱟᱺᱰᱤ᱾ Rice beer. Rice beer. पीता है तुम? आप पीता है? ᱵᱟᱭ ᱧᱩᱭᱟ ᱞᱟᱹᱭᱟ᱾ ᱠᱟᱹᱠᱤ ᱦᱚᱲ ᱥᱟᱞᱟᱜ ᱤᱧ ᱜᱟᱞᱢᱟᱨᱟᱣ ᱠᱟᱱᱟ, ᱱᱚᱰᱮ ᱟᱹᱰᱤ ᱯᱚ ᱵᱟᱱᱫᱩᱠ ᱠᱚ ᱴᱷᱟᱹᱣᱮᱜᱼᱟ, ᱟᱵᱚ ᱵᱚᱱ ᱴᱷᱟᱹᱣ ᱜᱮᱞᱮᱭᱟ, ᱪᱚᱞᱚ᱾ Thank you. Welcome. ᱫᱷᱚᱱᱭᱚᱵᱟᱫ᱾ ᱛᱚ ᱱᱚᱰᱮᱱᱟᱜ ᱜᱟᱱ ᱤᱧ ᱴᱨᱟᱭᱮᱜᱼᱟ, ᱧᱮᱞ ᱫᱟᱲᱮᱭᱟᱜ ᱠᱟᱱᱟ ᱯᱮ᱾ ᱛᱚ ᱪᱮᱫ ᱞᱮᱠᱟ ᱴᱷᱩᱠ ᱠᱟᱱᱟ, ᱯᱩᱭᱞᱩ ᱫᱷᱟᱣ ᱵᱚᱛᱚᱨ ᱦᱚᱧ ᱵᱩᱡᱷᱟᱹᱣᱮᱜᱼᱟ᱾ ᱦᱮᱸ᱾ ᱳ! ᱯᱷᱟᱭᱟᱨ ᱦᱮ ᱢᱮ᱾ ᱵᱷᱟᱭ, ᱢᱚᱡᱟ ᱟᱥᱤᱜᱟᱞᱟ᱾ ᱟᱪᱪᱷᱟ, thank you. ᱱᱚᱣᱟ ᱵᱟᱱᱫᱩᱠ ᱯᱮ ᱧᱮᱞᱮᱫᱼᱟ, ᱱᱚᱣᱟ ᱫᱚ ᱱᱟᱜᱟᱞᱮᱱᱰ ᱨᱮ ᱱᱟᱜᱟ ᱦᱚᱲ ᱜᱮᱠᱚ ᱵᱮᱱᱟᱣ ᱟᱠᱟᱫᱼᱟ᱾ ᱡᱚᱠᱷᱚᱱ 1960 ᱢᱟᱲᱟᱝ ᱫᱚ ᱡᱚᱠᱷᱚᱱ ᱠᱷᱨᱤᱥᱴᱤᱭᱟᱱᱤᱴᱤ ᱱᱚᱰᱮ ᱵᱟᱭ ᱦᱮᱡ ᱞᱮᱱᱟ, ᱩᱱ ᱡᱚᱠᱷᱟᱜ ᱫᱚ ᱦᱮᱰ ᱦᱟᱱᱴᱤᱝ ᱦᱩᱭᱮᱱᱟ ᱟᱨ ᱵᱤᱜᱟᱨ ᱠᱚᱢᱭᱩᱱᱤᱴᱤ ᱟᱠᱚᱣᱟᱜ ᱵᱷᱤᱞᱮᱡᱽ ᱯᱨᱚᱴᱮᱠᱴ ᱵᱟᱠᱷᱨᱟ ᱵᱟᱱᱫᱩᱠ ᱦᱩᱭᱮᱱᱟ, ᱡᱟᱦᱟᱸ ᱛᱤᱱᱟᱹᱜ ᱟᱠᱚᱣᱟᱜ ᱣᱮᱯᱮᱱ ᱦᱩᱭᱮᱱᱟ ᱠᱚ ᱤᱭᱩᱡᱮᱫ ᱛᱟᱦᱮᱸᱫ᱾ ᱢᱮᱱᱠᱷᱟᱱ 1960 ᱯᱚᱨᱮ ᱫᱚ ᱡᱚᱠᱷᱚᱱ ᱠᱷᱨᱤᱥᱴᱤᱭᱟᱱᱤᱴᱤ ᱱᱚᱰᱮ ᱦᱮᱡ ᱮᱱᱟ, ᱛᱟᱨᱯᱚᱨᱮ ᱫᱚ ᱯᱤᱥ ᱦᱮᱡ ᱮᱱᱟ ᱱᱚᱰᱮ᱾ ᱟᱨ ᱫᱷᱚᱨᱚᱧ ᱞᱟᱹᱭᱟᱫ ᱯᱮᱭᱟ, ᱱᱚᱰᱮ ᱫᱚ ᱢᱟᱱᱮ 90% ᱠᱷᱚᱱ ᱡᱟᱹᱥᱛᱤ ᱜᱮ ᱠᱷᱨᱤᱥᱴᱤᱭᱟᱱ ᱦᱚᱲ ᱢᱮᱱᱟᱜ ᱠᱚᱣᱟ᱾ ᱵᱟᱴ ᱱᱩᱠᱩ ᱫᱚ ᱠᱷᱨᱤᱥᱴᱤᱭᱟᱱ ᱦᱩᱭ ᱠᱟᱛᱮ ᱦᱚᱸ ᱴᱨᱟᱭᱵᱟᱞ ᱠᱚᱢᱭᱩᱱᱤᱴᱤ ᱟᱠᱚᱣᱟᱜ ᱡᱟᱦᱟᱸ ᱠᱟᱞᱪᱟᱨ ᱢᱮᱱᱟᱜᱼᱟ, ᱵᱟᱠᱚ ᱦᱤᱲᱤᱧ ᱟᱠᱟᱫᱼᱟ᱾ ᱡᱚᱛᱚ ᱡᱤᱱᱤᱥ ᱠᱚ ᱱᱤᱛᱚᱝ ᱦᱚᱸ ᱯᱨᱤᱡᱟᱨᱵᱷ ᱠᱟᱛᱮ ᱠᱚ ᱫᱚᱦᱚ ᱟᱠᱟᱫᱼᱟ᱾ ᱚᱱᱟ ᱡᱚᱛᱚ ᱠᱷᱚᱱ ᱢᱟᱨᱟᱝ ᱠᱟᱛᱷᱟ᱾ ᱛᱚ ᱱᱚᱰᱮ ᱫᱚ ᱛᱚ ᱠᱚᱭ ᱵᱷᱤ ᱛᱟᱢ ᱴᱨᱟᱭᱤᱵ ᱨᱮᱱ ᱡᱟᱦᱟᱸ ᱠᱚᱲᱟ ᱢᱮᱱᱟᱭᱟ ᱟᱨ ᱠᱩᱲᱤ ᱢᱮᱱᱟᱜ ᱠᱤᱱᱟ, ᱵᱟᱱᱟ ᱦᱚᱲ ᱵᱚᱭᱦᱟ ᱟᱨ ᱢᱤᱥᱤ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ ᱚᱲᱟᱜ ᱪᱮᱫ ᱞᱮᱠᱟ, ᱚᱲᱟᱜ ᱪᱚᱴ ᱨᱮ ᱪᱮᱫ ᱠᱚᱪᱚ ᱠᱚ ᱫᱚᱦᱚ ᱟᱠᱟᱫᱼᱟ᱾ ᱟᱨ ᱪᱮᱫ ᱫᱚ ᱵᱟᱝ, ᱚᱱᱟ ᱫᱚ ᱫᱩᱲᱩᱵ ᱵᱟᱠᱷᱨᱟ ᱯᱤᱸᱰᱟᱹ ᱞᱮᱠᱟ ᱠᱚ ᱵᱮᱱᱟᱣ ᱟᱠᱟᱫᱼᱟ᱾ ᱣᱟᱣ᱾ ᱱᱩᱠᱩᱣᱟᱜ ᱡᱚᱛᱚ ᱠᱷᱚᱱ ᱠᱚᱥᱴᱤᱭᱩᱢ ᱤᱧ ᱠᱩᱥᱤᱭᱟᱫᱟ᱾ ᱧᱮᱞᱮᱫᱼᱟ ᱯᱮ ᱪᱮᱫ ᱞᱮᱠᱟ ᱢᱟᱨᱟᱜ ᱞᱮᱠᱟ ᱵᱚᱦᱚᱜ ᱨᱮᱠᱚ ᱵᱮᱱᱟᱣ ᱟᱠᱟᱫ ᱟᱨ ᱠᱚ ᱥᱮᱱᱚᱜ ᱠᱟᱱᱟ᱾ ᱣᱟᱣ᱾ ᱱᱚᱰᱮ ᱟᱯᱮ ᱯᱮ ᱧᱮᱞ ᱫᱟᱲᱮᱭᱟᱜ ᱠᱟᱱᱟ ᱡᱟᱦᱟᱸ ᱚᱱᱟ ᱥᱴᱳᱱ ᱯᱩᱞᱤᱝ ᱯᱷᱮᱥᱴᱤᱵᱷᱟᱞ ᱥᱮᱱᱚᱜ ᱠᱟᱱᱟ, ᱡᱟᱦᱟᱸ ᱫᱚ ᱮᱠᱪᱩᱭᱮᱞᱤ ᱢᱤᱫᱴᱟᱝ ᱚᱸᱰᱮ ᱫᱷᱤᱨᱤ ᱢᱮᱱᱟᱜᱼᱟ, ᱫᱷᱤᱨᱤ ᱠᱚ ᱚᱨ ᱤᱫᱤᱭᱮᱫᱼᱟ, ᱡᱟᱦᱟᱸ ᱠᱚ ᱢᱮᱛᱟᱜᱟᱜᱼᱟ ᱠᱤ ᱡᱩᱵᱽᱞᱤ ᱥᱴᱳᱱ ᱭᱟ ᱡᱩᱵᱽᱞᱤ ᱪᱮᱫ ᱢᱤᱫᱴᱟᱝ ᱠᱚ ᱢᱮᱛᱟᱜᱟᱜᱼᱟ ᱟᱠᱚᱣᱟᱜ ᱞᱮᱝᱜᱩᱭᱮᱡᱽ ᱛᱮ, ᱚᱱᱟ ᱠᱚ ᱤᱫᱤᱭᱮᱫᱼᱟ ᱟᱨ ᱥᱟᱵ ᱟᱠᱟᱫ ᱠᱚ ᱵᱟᱵᱮᱨ ᱟᱨ ᱠᱚ ᱥᱮᱱᱚᱜ ᱠᱟᱱᱟ᱾ ᱛᱚ ᱧᱮᱞᱮ ᱯᱮ, ᱱᱩᱭ ᱛᱟᱠᱚ ᱜᱟᱭᱤᱰ ᱮᱫ ᱠᱚᱣᱟ᱾ ᱛᱚ ᱱᱚᱣᱟ ᱫᱷᱤᱨᱤ ᱯᱮ ᱧᱮᱞᱮᱜᱼᱟ, ᱱᱚᱣᱟ ᱫᱷᱤᱨᱤ ᱠᱚ ᱚᱨ ᱤᱫᱤᱭᱮᱜᱼᱟ᱾ ᱛᱚ ᱟᱹᱰᱤ ᱢᱟᱨᱟᱝ ᱫᱷᱤᱨᱤ ᱠᱟᱱᱟ᱾ ᱣᱟᱣ᱾ ᱛᱚ ᱱᱤᱛᱚᱝ ᱯᱮ ᱧᱮᱞ ᱫᱟᱲᱮᱭᱟᱜ ᱠᱟᱱᱟ ᱛᱟᱭᱚᱢ ᱥᱮᱫ ᱨᱮ ᱯᱟᱨᱯᱷᱚᱨᱢᱮᱱᱥ ᱥᱮᱱᱚᱜ ᱠᱟᱱᱟ᱾ ᱛᱚ ᱴᱨᱟᱭᱵᱟᱞ ᱦᱚᱲᱟᱜ ᱯᱟᱨᱯᱷᱚᱨᱢᱮᱱᱥ ᱱᱤᱛᱚᱜ ᱮᱱᱮᱡ ᱥᱮᱨᱮᱧ ᱦᱩᱭᱩᱜ ᱠᱟᱱᱟ, ᱡᱟᱦᱟᱸ ᱞᱮᱠᱟ ᱟᱵᱚ ᱫᱚ ᱫᱚᱝ, ᱞᱟᱜᱽᱲᱮ, ᱵᱷᱮᱜᱟᱨ ᱵᱷᱮᱜᱟᱨ ᱮᱱᱮᱡ ᱥᱮᱨᱮᱧ ᱢᱮᱱᱟᱜᱼᱟ, ᱚᱱᱠᱟᱜᱮ ᱱᱩᱠᱩ ᱦᱚᱸ ᱟᱠᱚᱣᱟᱜ ᱵᱷᱮᱜᱟᱨ ᱵᱷᱮᱜᱟᱨ ᱮᱱᱮᱡ ᱥᱮᱨᱮᱧ ᱱᱚᱰᱮ ᱠᱚ ᱩᱫᱩᱜᱟ᱾ ᱚᱱᱟ ᱥᱟᱶᱛᱮ ᱡᱟᱦᱟᱸ ᱛᱤᱱᱟᱹᱜ ᱜᱮ ᱠᱟᱞᱪᱟᱨᱟᱞ ᱮᱠᱴᱤᱵᱷᱤᱴᱤ ᱢᱮᱱᱟᱜ ᱛᱟᱠᱚᱣᱟ, ᱰᱮᱞᱤ ᱞᱟᱭᱤᱯᱷ ᱨᱮ ᱮᱠᱴᱤᱵᱷᱤᱴᱤ, ᱚᱱᱟ ᱠᱚ ᱩᱫᱩᱜᱟ, ᱛᱟᱠᱤ ᱡᱟᱦᱟᱸ ᱯᱷᱚᱨᱮᱱ ᱴᱩᱨᱤᱥᱴ ᱠᱚ ᱦᱮᱡ ᱟᱠᱟᱱᱟ, ᱱᱚᱛᱮ ᱯᱮ ᱧᱮᱞ ᱫᱟᱲᱮ ᱠᱚᱣᱟ ᱟᱹᱰᱤ ᱰᱷᱮᱨ ᱦᱚᱲ ᱠᱚ ᱫᱩᱲᱩᱵ ᱟᱠᱟᱱᱟ, ᱩᱱᱠᱩ ᱠᱚ ᱵᱩᱡᱷᱟᱹᱣ ᱫᱟᱲᱮᱭᱟᱜ ᱢᱟ ᱠᱤ ᱟᱠᱚᱣᱟᱜ ᱞᱟᱭᱤᱯᱷ ᱪᱮᱫ ᱢᱮᱱᱟᱜᱼᱟ, ᱚᱱᱟᱜᱮ᱾ ᱛᱚ ᱤᱧ ᱦᱚᱸ ᱠᱟᱹᱴᱤᱡ ᱧᱮᱞ ᱧᱚᱜᱮᱜᱼᱟ, ᱟᱫᱚ ᱢᱟ ᱟᱯᱮ ᱦᱚᱸ ᱧᱮᱞ ᱠᱟᱛᱮ ᱮᱱᱡᱚᱭ ᱯᱮ ᱪᱮᱫ ᱞᱮᱠᱟ ᱮᱱᱮᱡ ᱥᱮᱨᱮᱧ ᱠᱚ ᱥᱮᱱᱚᱜ ᱠᱟᱱᱟ᱾ ᱱᱚᱰᱮ ᱤᱧ ᱠᱚᱱᱤᱭᱟᱠ ᱴᱨᱟᱭᱤᱵᱽ ᱴᱷᱮᱱ ᱢᱤᱱᱟᱹᱧᱟ᱾ ᱟᱯᱮ ᱡᱟᱦᱟᱸ ᱞᱮᱠᱟ ᱯᱮ ᱧᱮᱞᱮᱫ ᱠᱟᱱᱟ, ᱱᱩᱠᱤᱱ ᱫᱚ ᱠᱚᱱᱤᱭᱟᱠ ᱴᱨᱟᱭᱤᱵᱽ ᱨᱮᱭᱟᱜ ᱢᱚᱨᱚᱝ ᱴᱷᱮᱱ ᱤᱧ ᱫᱩᱲᱩᱵ ᱟᱠᱟᱱᱟ᱾ ᱠᱚᱱᱤᱭᱟᱠ ᱴᱨᱟᱭᱤᱵᱽ ᱨᱮᱱ ᱡᱟᱦᱟᱸ ᱯᱚᱯᱩᱞᱮᱥᱚᱱ ᱢᱮᱱᱟᱜ ᱠᱚᱣᱟ ᱯᱩᱨᱟᱹ ᱱᱟᱜᱟᱞᱮᱱᱰ ᱵᱷᱤᱛᱨᱤ ᱨᱮ, ᱡᱟᱦᱟᱸ 17ᱴᱤ ᱰᱤᱯᱷᱟᱨᱮᱱᱴ ᱠᱟᱭᱤᱱᱰ ᱚᱯᱷ ᱴᱨᱟᱭᱤᱵᱽ ᱢᱮᱱᱟᱜ ᱠᱚᱣᱟ, ᱩᱱᱠᱩ ᱵᱷᱤᱛᱨᱤ ᱠᱷᱚᱱ ᱡᱟᱹᱥᱛᱤ ᱯᱚᱯᱩᱞᱮᱥᱚᱱ ᱫᱚ ᱠᱚᱱᱤᱭᱟᱠ ᱴᱨᱟᱭᱤᱵᱽ ᱨᱮᱭᱟᱜ ᱜᱮ ᱢᱮᱱᱟᱜᱼᱟ, 70%, ᱢᱟᱱᱮ 70% ᱢᱟ ᱵᱟᱹᱧ, ᱢᱚᱛᱞᱚᱵ, ᱡᱚᱛᱚ ᱠᱷᱚᱱ ᱡᱟᱹᱥᱛᱤ ᱯᱚᱯᱩᱞᱮᱥᱚᱱ ᱫᱚ ᱠᱚᱱᱤᱭᱟᱠ ᱴᱨᱟᱭᱤᱵᱽ ᱨᱮᱭᱟᱜ ᱜᱮ ᱢᱮᱱᱟᱜᱼᱟ᱾ ᱟᱨ ᱱᱩᱠᱩ ᱫᱚ ᱟᱹᱰᱤ, ᱢᱟᱱᱮ, ᱠᱟᱞᱟᱨᱯᱷᱩᱞ ᱴᱨᱟᱭᱤᱵᱽ ᱠᱚ ᱢᱟᱱᱟᱣ ᱠᱚᱣᱟ, ᱪᱮᱫᱟᱜ ᱥᱮ ᱱᱩᱠᱩ ᱦᱚᱲᱢᱚ ᱨᱮ ᱠᱟᱞᱟᱨᱯᱷᱩᱞ ᱰᱨᱮᱥ ᱥᱟᱶᱛᱮ ᱯᱷᱮᱥ ᱨᱮ ᱴᱟᱴᱩ ᱠᱚ ᱵᱮᱱᱟᱣᱟ᱾ ᱴᱟᱴᱩ ᱵᱮᱱᱟᱣ ᱨᱮᱭᱟᱜ ᱦᱚᱸ ᱢᱤᱫᱴᱟᱝ ᱨᱤᱡᱮᱱ ᱢᱮᱱᱟᱜᱼᱟ᱾ 1960 ᱢᱟᱲᱟᱝ ᱨᱮᱫᱚ ᱱᱩᱠᱩ ᱫᱚ ᱦᱮᱰ ᱦᱟᱱᱴᱤᱝ ᱠᱚ ᱠᱚᱨᱟᱣ ᱛᱟᱦᱮᱸᱫ, ᱢᱟᱱᱮ ᱦᱚᱲ ᱠᱚ ᱜᱚᱡ ᱠᱚ ᱛᱟᱦᱮᱸᱫ᱾ ᱡᱟᱦᱟᱸ ᱫᱩᱥᱢᱟᱱ ᱠᱚ ᱛᱟᱦᱮᱱᱟ ᱰᱤᱯᱷᱟᱨᱮᱱᱴ ᱟᱹᱛᱩ ᱠᱷᱚᱱ, ᱟᱠᱚᱣᱟᱜ ᱟᱹᱛᱩ ᱯᱨᱚᱴᱮᱠᱴ ᱵᱟᱠᱷᱨᱟ ᱟᱠᱚ ᱠᱚ ᱞᱟᱹᱲᱦᱟᱹᱭ ᱛᱟᱦᱮᱸᱫ, ᱜᱚᱡ ᱠᱚ ᱛᱟᱦᱮᱸᱫ ᱠᱚ, ᱟᱨ ᱜᱚᱡ ᱯᱚᱨᱮ ᱡᱟᱦᱟᱸ ᱵᱚᱦᱚᱜ ᱛᱟᱦᱮᱸ ᱞᱮᱱᱟ ᱚᱱᱟ ᱠᱚ ᱟᱹᱜᱩᱭ ᱛᱟᱦᱮᱸᱫ ᱚᱲᱟᱜ ᱛᱮ, ᱟᱨ ᱚᱠᱚᱭ ᱵᱚᱦᱚᱜ ᱮ ᱟᱹᱜᱩᱭ ᱛᱟᱦᱮᱸᱫ ᱩᱱᱤᱭᱟᱜ ᱢᱮᱫᱦᱟ ᱨᱮ ᱴᱟᱴᱩ ᱠᱚ ᱵᱮᱱᱟᱣ ᱛᱟᱦᱮᱸᱫ᱾ ᱵᱟᱴ 1960 ᱯᱚᱨᱮ ᱫᱚ ᱚᱱᱟ ᱫᱚ ᱵᱚᱱᱫᱚ ᱟᱠᱟᱱᱟ, ᱢᱮᱱᱠᱷᱟᱱ ᱱᱤᱛᱚᱜ ᱫᱚ ᱡᱚᱛᱚ ᱯᱤᱥ ᱜᱮᱭᱟ᱾ ᱟᱨ ᱱᱚᱰᱮ ᱢᱟᱞᱟ ᱞᱮᱠᱟᱛᱮ ᱛᱤᱱᱟᱹᱜ ᱦᱚᱲᱟᱜ ᱵᱚᱦᱚᱜ ᱠᱚ ᱟᱹᱜᱩᱭᱟ ᱩᱱᱟᱹᱜ ᱴᱤ ᱢᱟᱞᱟ ᱠᱚ ᱦᱚᱨᱚᱜᱟ, ᱚᱱᱠᱟ ᱢᱮᱱᱟᱜᱼᱟ᱾ ᱟᱨ ᱚᱱᱠᱟᱜᱮ ᱟᱹᱰᱤᱜᱟᱱ ᱡᱤᱱᱤᱥ ᱱᱩᱠᱩ ᱠᱚᱱᱤᱭᱟᱠ ᱴᱨᱟᱭᱤᱵᱽ ᱟᱜ ᱢᱮᱱᱟᱜᱼᱟ᱾ ᱛᱚ ᱱᱚᱰᱮ ᱠᱚᱱᱤᱭᱟᱠ ᱴᱨᱟᱭᱤᱵᱽ ᱟᱜ ᱢᱚᱨᱚᱝ ᱴᱷᱮᱱ ᱵᱚᱱ ᱫᱩᱲᱩᱵ ᱟᱠᱟᱱᱟ᱾ ᱟᱨ ᱠᱚᱱᱤᱭᱟᱠ ᱴᱨᱟᱭᱤᱵᱽ ᱫᱚ ᱯᱩᱭᱞᱩ ᱵᱟᱱᱫᱩᱠ ᱠᱚᱦᱚᱸ ᱠᱚ ᱤᱭᱩᱡᱽ ᱛᱟᱦᱮᱸᱫ, ᱪᱮᱫᱟᱜ ᱥᱮ ᱞᱟᱹᱲᱦᱟᱹᱭ ᱟᱹᱰᱤ ᱜᱟᱱ ᱠᱚ ᱞᱟᱹᱲᱦᱟᱹᱭ ᱛᱟᱦᱮᱸᱫ, ᱚᱱᱟ ᱠᱷᱟᱹᱛᱤᱨ ᱠᱚᱱᱤᱭᱟᱠ ᱴᱨᱟᱭᱤᱵᱽ ᱴᱷᱮᱱ ᱫᱚ ᱵᱟᱱᱫᱩᱠ ᱦᱚᱸ ᱵᱮᱱᱟᱣ ᱦᱚᱸᱠᱚ ᱪᱮᱫ ᱟᱠᱟᱫ ᱠᱚᱣᱟ, ᱢᱮᱱᱩᱣᱟᱞ ᱵᱟᱱᱫᱩᱠ, ᱡᱟᱦᱟᱸ ᱫᱚ ᱱᱟᱜᱟᱞᱮᱱᱰ ᱵᱷᱤᱛᱨᱤ ᱨᱮ ᱠᱚ ᱤᱭᱩᱡᱟ, ᱢᱟᱲᱟᱝ ᱥᱮᱫ ᱱᱟᱜ ᱵᱚᱱ ᱧᱮᱞᱟ ᱚᱱᱟᱜᱮ᱾ ᱛᱚ ᱛᱟᱭᱚᱢ ᱥᱮᱫ ᱨᱮᱯᱮ ᱧᱮᱞᱮᱜᱼᱟ, ᱱᱚᱰᱮ ᱢᱚᱨᱚᱝ ᱠᱚ ᱵᱮᱱᱟᱣ ᱟᱠᱟᱫ᱾ ᱱᱚᱨᱢᱟᱞᱤ ᱟᱠᱚ ᱟᱹᱛᱩ ᱦᱚᱸ ᱱᱚᱝᱠᱟ ᱜᱮ ᱛᱟᱦᱮᱱᱟ, ᱢᱮᱱᱠᱷᱟᱱ ᱟᱹᱛᱩ ᱥᱮᱫ ᱢᱟ ᱱᱟᱦᱟᱜ ᱢᱤᱫ ᱫᱷᱟᱣ ᱢᱤᱧ ᱫᱟᱬᱟ ᱦᱚᱪᱚ ᱟᱠᱟᱫ ᱯᱮᱭᱟ᱾ ᱟᱨ ᱱᱚᱰᱮ ᱢᱚᱨᱚᱝ ᱠᱚ ᱵᱮᱱᱟᱣ ᱟᱠᱟᱫ, ᱞᱟᱛᱟᱨ ᱥᱮᱫ ᱨᱮᱫᱚ ᱥᱴᱮᱡᱽ ᱢᱮᱱᱟᱜᱼᱟ, ᱡᱟᱦᱟᱸ ᱴᱷᱮᱱ ᱫᱚ ᱢᱤᱭᱩᱡᱤᱠ ᱯᱷᱮᱥᱴᱤᱵᱷᱟᱞ ᱥᱮᱱᱚᱜ ᱠᱟᱱᱟ᱾ ᱚᱱᱟ ᱥᱟᱶᱛᱮ ᱚᱱᱛᱮ ᱨᱮ ᱪᱮᱫ ᱠᱚ ᱢᱮᱛᱟᱜᱼᱟ, ᱰᱮ ᱨᱮᱫᱚ ᱚᱸᱰᱮ ᱠᱟᱞᱪᱟᱨᱟᱞ ᱯᱨᱳᱜᱨᱟᱢ ᱥᱮᱱᱚᱜ ᱠᱟᱱᱟ, ᱮᱱᱮᱡ ᱥᱮᱨᱮᱧ ᱠᱚ᱾ ᱢᱮᱱᱠᱷᱟᱱ ᱰᱮ ᱨᱮ ᱱᱚᱰᱮ ᱦᱚᱸ ᱧᱮᱞ ᱫᱟᱲᱮᱭᱟᱜ ᱠᱟᱱᱟ, ᱱᱚᱝᱠᱟ ᱟᱹᱛᱩ ᱢᱮᱱᱟᱜᱼᱟ, ᱱᱚᱰᱮ ᱦᱚᱸᱠᱚ ᱮᱱᱮᱡ ᱥᱮᱨᱮᱧ ᱵᱟᱲᱟᱭᱟ᱾ ᱰᱤᱯᱷᱟᱨᱮᱱᱴ ᱰᱤᱯᱷᱟᱨᱮᱱᱴ ᱡᱟᱦᱟᱸ ᱴᱨᱟᱭᱵᱮᱞ ᱦᱚᱲ ᱢᱮᱱᱟᱜ ᱠᱚᱣᱟ, ᱩᱱᱠᱩᱣᱟᱜ ᱰᱤᱯᱷᱟᱨᱮᱱᱴ ᱰᱤᱯᱷᱟᱨᱮᱱᱴ ᱢᱚᱨᱚᱝ ᱠᱚ ᱵᱮᱱᱟᱣ ᱟᱠᱟᱫᱼᱟ, ᱢᱟᱱᱮ ᱚᱲᱟᱜ ᱠᱚ ᱞᱮᱠᱟ ᱠᱚ ᱵᱮᱱᱟᱣ ᱟᱠᱟᱫᱼᱟ᱾ ᱚᱸᱰᱮ ᱫᱚ 17ᱴᱤ ᱰᱤᱯᱷᱟᱨᱮᱱᱴ ᱠᱟᱭᱤᱱᱰ ᱚᱯᱷ ᱴᱨᱟᱭᱤᱵᱽ ᱢᱮᱱᱟᱜ ᱠᱚᱣᱟ᱾ 17ᱴᱤ ᱴᱨᱟᱭᱤᱵᱽ ᱨᱮᱭᱟᱜ ᱡᱟᱦᱟᱸ ᱢᱚᱨᱚᱝ ᱴᱷᱮᱱ ᱜᱮ ᱟᱠᱚ ᱡᱚᱛᱚ ᱵᱟᱦᱨᱮ ᱨᱮᱠᱚ ᱮᱱᱮᱡᱼᱟ, ᱵᱷᱤᱛᱨᱤ ᱨᱮᱭᱟᱜ ᱣᱮ ᱚᱯᱷ ᱞᱟᱭᱤᱯᱷ, ᱟᱠᱚ ᱚᱲᱟᱜ ᱵᱷᱤᱛᱨᱤ ᱨᱮ ᱪᱮᱫ ᱠᱚ ᱫᱚᱦᱚᱭᱟ, ᱚᱱᱟ ᱠᱚ ᱫᱚᱦᱚ ᱟᱠᱟᱫᱼᱟ᱾ ᱚᱱᱟ ᱥᱟᱶᱛᱮ ᱡᱚᱢ ᱧᱩ ᱵᱟᱲᱟᱭ ᱜᱮᱭᱟ ᱯᱮ, ᱱᱟᱜᱟᱞᱮᱱᱰ ᱨᱮ ᱟᱹᱰᱤ ᱤᱱᱴᱟᱨᱮᱥᱴᱤᱝ ᱜᱮᱭᱟ᱾ ᱟᱹᱰᱤᱜᱟᱱ ᱥᱩᱠᱨᱤ ᱡᱤᱞ ᱢᱟ ᱜᱚᱴᱟ ᱵᱚᱱ ᱡᱚᱢ ᱜᱮᱭᱟ, ᱚᱱᱟ ᱥᱟᱶᱛᱮ ᱟᱹᱰᱤᱜᱟᱱ ᱡᱤᱞ ᱠᱚ ᱟᱨ ᱪᱮᱫ ᱪᱮᱫ ᱠᱚᱪᱚ ᱠᱚ ᱡᱚᱢᱟ, ᱟᱠᱚᱣᱟᱜ ᱡᱚᱢᱟᱜ ᱱᱤᱛᱚᱝ ᱵᱚᱱ ᱧᱮᱞ ᱧᱚᱜᱟ᱾ ᱟᱨ ᱤᱱᱰᱤᱭᱟ ᱵᱟᱦᱨᱮ ᱡᱟᱦᱟᱸ, ᱤᱱᱰᱤᱭᱟ ᱵᱟᱦᱨᱮ ᱦᱩᱭᱮᱱᱟ ᱭᱟ ᱳᱰᱤᱥᱟ, ᱤᱱᱰᱤᱭᱟ ᱠᱷᱚᱱ, ᱱᱟᱜᱟᱞᱮᱱᱰ ᱠᱷᱚᱱ ᱵᱟᱦᱨᱮ ᱥᱴᱮᱴ ᱠᱷᱚᱱ ᱡᱟᱦᱟᱸ ᱦᱚᱲ ᱠᱚ ᱦᱮᱡ ᱟᱠᱟᱱᱟ, ᱩᱱᱠᱩ ᱦᱚᱸ ᱱᱚᱰᱮᱱᱟᱜ ᱡᱚᱢᱟᱜ ᱠᱚ ᱮᱱᱡᱚᱭᱮᱜᱼᱟ᱾ ᱛᱚ ᱧᱮᱞ ᱧᱚᱜᱟ ᱵᱚᱱ ᱡᱚᱢᱟᱜ ᱪᱮᱫ ᱢᱮᱱᱟᱜᱼᱟ᱾ ᱱᱚᱰᱮ ᱫᱚ ᱟᱯᱮᱭᱟᱜ ᱡᱚᱢᱟᱜ ᱯᱮ ᱧᱮᱞ ᱫᱟᱲᱮᱭᱟᱜ ᱠᱟᱱᱟ᱾ ᱱᱚᱰᱮ ᱱᱟᱜᱟ ᱦᱚᱲᱟᱜ, ᱱᱚᱰᱮ ᱡᱟᱦᱟᱸ ᱱᱟᱜᱟ ᱯᱷᱩᱰ ᱠᱟᱱᱟ ᱱᱚᱣᱟ ᱫᱚ᱾ ᱱᱚᱰᱮ ᱠᱤᱪᱷᱩ ᱜᱟᱱ ᱛᱤᱡᱩ ᱞᱮᱠᱟᱱ ᱠᱚ ᱢᱮᱱᱟᱜ ᱠᱚᱣᱟ, ᱱᱩᱠᱩ ᱠᱚ ᱡᱚᱢᱮᱫ ᱠᱚᱣᱟ᱾ This one? No, thank you. ᱟᱨ ᱱᱚᱰᱮ ᱯᱮ ᱧᱮᱞᱮᱜᱼᱟ, ᱱᱚᱰᱮ ᱢᱤᱫᱴᱟᱝ ᱡᱚ ᱢᱮᱱᱟᱜᱼᱟ, ᱱᱚᱣᱟ ᱦᱚᱸ ᱞᱟᱧᱪ ᱥᱟᱞᱟᱜ ᱠᱚ ᱡᱚᱢᱟ, ᱫᱟᱠᱟ ᱥᱟᱞᱟᱜ᱾ ᱟᱨ ᱱᱚᱰᱮ ᱯᱮ ᱧᱮᱞᱮᱜᱼᱟ, ᱱᱚᱣᱟ ᱫᱚ ᱪᱮᱫ ᱩᱫ ᱟᱨ ᱪᱮᱫ ᱠᱚᱪᱚ ᱱᱚᱣᱟ ᱥᱟᱞᱟᱰ ᱠᱚ ᱵᱮᱱᱟᱣ ᱟᱠᱟᱫᱟ᱾ ᱱᱚᱣᱟ ᱦᱚᱸ ᱢᱤᱫᱴᱟᱝ ᱰᱤᱯᱷᱟᱨᱮᱱᱴ, ᱱᱚᱣᱟ ᱫᱚ ᱯᱩᱴᱠᱟᱹ ᱞᱮᱠᱟᱱᱟᱜ ᱡᱤᱱᱤᱥ ᱠᱚ ᱫᱚᱦᱚ ᱟᱠᱟᱫᱼᱟ ᱥᱟᱞᱟᱰ᱾ ᱟᱨ ᱱᱚᱣᱟ ᱦᱚᱸᱯᱮ ᱧᱮᱞᱮᱜᱼᱟ, ᱱᱚᱣᱟ ᱦᱚᱸ ᱵᱟᱹᱧ ᱵᱟᱲᱟᱭᱟ ᱧᱩᱛᱩᱢ, ᱵᱟᱴ ᱪᱤᱠᱮᱱ ᱫᱚ ᱟᱵᱚ ᱚᱱᱛᱮᱱᱟᱜ ᱞᱮᱠᱟ ᱜᱮᱠᱚ ᱵᱮᱱᱟᱣ ᱟᱠᱟᱫᱼᱟ᱾ ᱟᱨ ᱱᱚᱰᱮ ᱫᱚ ᱥᱩᱠᱨᱤ ᱡᱤᱞ ᱣᱤᱛᱷ ᱵᱟᱢᱵᱩ ᱥᱩᱴ, ᱢᱟᱱᱮ ᱢᱟᱫ, ᱵᱮᱨᱮᱞ ᱢᱟᱫ᱾ ᱟᱨ ᱱᱚᱛᱮ ᱦᱚᱸ ᱧᱮᱞ ᱫᱟᱲᱮᱭᱟᱜ ᱠᱟᱱᱟ ᱯᱮ, ᱡᱚᱢᱟᱜ ᱢᱮᱱᱟᱜᱼᱟ, ᱫᱟᱠᱟ ᱨᱮᱭᱟᱜ ᱰᱤᱯᱷᱟᱨᱮᱱᱴ ᱵᱷᱮᱨᱟᱭᱴᱤ ᱱᱚᱰᱮ ᱢᱮᱱᱟᱜᱼᱟ᱾ ᱱᱚᱣᱟ ᱢᱤᱫᱴᱟᱝ ᱜᱩᱫᱽᱞᱤ ᱪᱟᱣᱞᱮ ᱨᱮᱭᱟᱜ ᱫᱟᱠᱟ, ᱱᱚᱣᱟ ᱵᱷᱮᱜᱟᱨ, ᱱᱚᱣᱟ ᱫᱚ ᱦᱩᱭᱩᱜ ᱠᱟᱱᱟ, ᱪᱮᱫ ᱠᱚ ᱢᱮᱛᱟᱜᱟᱜᱼᱟ, ᱥᱴᱤᱠᱤ ᱨᱟᱭᱤᱥ᱾ ᱟᱨ ᱱᱚᱰᱮ ᱫᱚ ᱦᱟᱹᱠᱩ ᱥᱟᱞᱟᱜ ᱛᱮ ᱢᱤᱫᱴᱟᱝ ᱪᱟᱹᱴᱱᱤ ᱠᱚ ᱵᱮᱱᱟᱣ ᱟᱠᱟᱫᱼᱟ᱾ ᱟᱨ ᱱᱚᱰᱮ ᱫᱚ ᱫᱟᱹᱞ ᱠᱚ ᱱᱚᱝᱠᱟ ᱛᱮᱜᱮ ᱫᱟᱠᱟ ᱠᱚ ᱫᱚᱦᱚ ᱟᱠᱟᱫᱼᱟ᱾ ᱟᱨ ᱡᱟᱦᱟᱸ ᱱᱚᱜᱼᱚ ᱱᱚᱣᱟ ᱢᱟᱫ ᱨᱮᱭᱟᱜ ᱱᱚᱝᱠᱟᱱᱟᱜ ᱴᱷᱚᱸᱜᱟ ᱨᱮᱜᱮ ᱫᱟᱠᱟ ᱠᱚᱠᱚ ᱡᱚᱢᱟ, ᱧᱮᱞ ᱫᱟᱲᱮᱭᱟᱜ ᱠᱟᱱᱟ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱥᱩᱠᱨᱤ ᱨᱮᱭᱟᱜ ᱰᱟᱴᱟ ᱠᱚ ᱞᱟᱜᱟᱣ ᱟᱠᱟᱫᱼᱟ, ᱡᱟᱦᱟᱸ ᱵᱤᱨ ᱥᱩᱠᱨᱤ ᱠᱚ ᱛᱟᱦᱮᱱᱟ᱾ ᱟᱨ ᱱᱚᱣᱟ ᱫᱚ ᱛᱟᱹᱨᱩᱵ ᱨᱮᱭᱟᱜ, ᱪᱮᱴᱨᱟ ᱛᱟᱹᱨᱩᱵ ᱨᱮᱭᱟᱜ ᱤᱭᱟᱹ ᱠᱟᱱᱟ, ᱪᱮᱫ ᱠᱚ ᱢᱮᱛᱟᱜᱟᱜᱼᱟ, ᱱᱮᱞ, ᱱᱟᱠᱷᱚᱱ᱾ ᱟᱨ ᱱᱚᱣᱟ ᱫᱚ ᱰᱟᱴᱟ ᱠᱟᱱᱟ ᱛᱟᱹᱨᱩᱵᱟᱜ, ᱧᱮᱞ ᱫᱟᱲᱮᱭᱟᱜ ᱠᱟᱱᱟ ᱯᱮ᱾ ᱛᱚ ᱱᱚᱝᱠᱟ ᱠᱤᱪᱷᱩ ᱟᱠᱚ ᱟᱣᱩᱴᱯᱷᱤᱴ ᱛᱟᱠᱚ ᱢᱮᱱᱟᱜᱼᱟ, ᱱᱚᱝᱠᱟ ᱠᱚ ᱦᱚᱨᱚᱜᱟ᱾ ᱥᱮᱸᱫᱽᱨᱟ ᱠᱚ ᱥᱮᱱᱚᱜᱼᱟ ᱵᱤᱨ ᱛᱮ, ᱚᱸᱰᱮ ᱠᱷᱚᱱ ᱠᱚ ᱟᱹᱜᱩᱭᱟ, ᱱᱚᱝᱠᱟ ᱠᱚ ᱦᱚᱨᱚᱜᱟ᱾ ᱟᱨ ᱡᱚᱠᱷᱚᱱ ᱦᱮᱰ ᱦᱟᱱᱴᱤᱝ ᱠᱚ ᱠᱚᱨᱟᱣ ᱛᱟᱦᱮᱸᱫ, ᱩᱱ ᱡᱚᱠᱷᱚᱱ ᱦᱚᱸ ᱮᱠᱪᱩᱭᱮᱞᱤ ᱟᱠᱚᱣᱟᱜ ᱡᱟᱦᱟᱸᱭ ᱦᱚᱲ ᱠᱚ ᱜᱚᱡᱮ ᱛᱟᱦᱮᱸᱫ, ᱟᱠᱚᱣᱟᱜ ᱩᱵ ᱦᱚᱸᱠᱚ ᱦᱚᱨᱚᱜ ᱛᱟᱦᱮᱸᱫ᱾ ᱟᱨ ᱚᱲᱟᱜ ᱨᱮᱦᱚᱸ ᱚᱱᱠᱟᱜᱮ, ᱚᱲᱟᱜ ᱥᱟᱢᱟᱝ ᱨᱮᱦᱚᱸ ᱱᱩᱠᱩ ᱫᱚ ᱛᱟᱹᱨᱩᱵ ᱵᱚᱦᱚᱜ ᱦᱩᱭᱮᱱᱟ, ᱥᱮᱸᱫᱽᱨᱟ ᱠᱟᱛᱮ ᱡᱟᱦᱟᱸ ᱵᱚᱦᱚᱜ ᱠᱚ ᱟᱹᱜᱩᱭᱟ, ᱡᱟᱝ ᱠᱚ ᱟᱹᱜᱩᱭᱟ, ᱚᱱᱟ ᱠᱚᱦᱚᱸ ᱠᱚ ᱟᱠᱟᱭᱟ, ᱚᱱᱠᱟ ᱢᱮᱱᱟᱜᱼᱟ᱾ ᱱᱩᱠᱩ ᱠᱚ ᱥᱮᱨᱮᱧᱮᱜᱼᱟ, ᱱᱩᱠᱩ ᱦᱚᱸ ᱟᱵᱚ ᱞᱮᱠᱟᱜᱮ ᱡᱟᱦᱟᱸ ᱞᱮᱠᱟ ᱠᱚᱲᱟ ᱟᱨ ᱠᱩᱲᱤ ᱠᱚ ᱥᱮᱨᱮᱧᱟ, ᱟᱫᱷᱟ ᱟᱫᱷᱟ ᱠᱚ ᱛᱮᱞᱟᱭᱟ᱾ ᱫᱷᱚᱨᱚ ᱠᱚᱲᱟ ᱠᱚ ᱥᱮᱨᱮᱧ ᱠᱮᱜᱼᱟ, ᱠᱩᱲᱤ ᱠᱚ ᱛᱮᱞᱟᱭᱟ, ᱠᱩᱲᱤ ᱠᱚ ᱥᱮᱨᱮᱧ ᱞᱮᱠᱷᱟᱱ ᱠᱚᱲᱟ ᱠᱚ ᱛᱮᱞᱟᱭᱟ᱾ ᱱᱩᱠᱩ ᱚᱱᱠᱟᱜᱮ ᱢᱤᱫ ᱯᱟᱥᱴᱟ ᱨᱮ ᱢᱮᱱᱟᱜ ᱠᱚᱣᱟ, ᱩᱱᱠᱩ ᱢᱤᱫ ᱞᱮᱠᱟ ᱠᱚ ᱥᱮᱨᱮᱧᱟ, ᱩᱱᱠᱩ ᱠᱚ ᱛᱮᱞᱟᱭᱮᱜᱼᱟ᱾ ᱛᱚ ᱱᱩᱠᱩ ᱧᱮᱞ ᱯᱮ ᱛᱤᱱᱟᱹᱜ ᱠᱟᱞᱪᱟᱨ ᱠᱚ ᱵᱟᱧᱪᱟᱣ ᱟᱠᱟᱫᱼᱟ, ᱟᱨ ᱟᱵᱚ ᱫᱚ ᱱᱤᱛᱚᱜ ᱢᱟ ᱦᱤᱲᱤᱧ ᱤᱫᱤᱭᱮᱫ ᱜᱮᱭᱟ ᱵᱚᱱ ᱱᱟᱦᱟᱜ᱾ ᱦᱤᱲᱤᱧ ᱤᱫᱤ ᱫᱚ ᱪᱮᱫ, ᱦᱤᱲᱤᱧ ᱠᱮᱫ ᱜᱮᱭᱟ ᱵᱚᱱ᱾ ᱛᱚ ᱱᱚᱰᱮ ᱫᱚ ᱡᱟᱦᱳ ᱱᱚᱣᱟ ᱧᱮᱞ ᱠᱟᱛᱮ ᱠᱩᱥᱤᱧ ᱵᱩᱡᱷᱟᱹᱣ ᱠᱮᱫ᱾ You come here every year? Every year, yeah, every year, but just once or twice. 1, 2 days. Yeah, 1, 2 days. Okay, okay. What do you think about this festival? Like, people coming from the out of Nagaland, like out of state or out of country. You feel proud? Yeah, we feel really proud. Okay, okay. You feel proud you born in Naga families? Yeah. You proud you are tribal? Yeah, we're very proud. You are very proud. Me also tribe, but I am from the Santal tribe. Okay, okay. Yes, yes. We've heard of it. You know Santal tribe? Yeah, we know, we know. Okay, okay. ᱛᱚ ᱤᱭᱟᱹ ᱡᱟᱱᱤᱪᱚᱱᱛᱤ ᱥᱟᱱᱛᱟᱞ ᱴᱨᱟᱭᱤᱵᱽ ᱠᱚᱬ? ᱛᱚ ᱮᱠᱪᱩᱭᱮᱞᱤ ᱱᱚᱰᱮᱱ ᱵᱟᱨᱭᱟ ᱠᱩᱲᱤ ᱢᱮᱱᱟᱜ ᱠᱤᱱᱟ, ᱱᱩᱠᱤᱱ ᱦᱟᱺᱰᱤ ᱠᱤᱱ ᱧᱩᱭᱮᱫ ᱛᱟᱦᱮᱸ᱾ ᱱᱚᱰᱮ ᱫᱚ ᱢᱤᱱᱤᱴ ᱨᱮᱭᱟᱜ ᱦᱟᱺᱰᱤ ᱢᱮᱱᱟᱜᱼᱟ, ᱚᱱᱟ ᱫᱚ ᱨᱟᱭᱤᱥ ᱵᱤᱭᱟᱨ, ᱢᱟᱱᱮ ᱪᱟᱣᱞᱮ ᱨᱮᱭᱟᱜ ᱦᱟᱺᱰᱤ᱾ ᱛᱚ ᱱᱩᱠᱤᱱ ᱫᱚ ᱱᱟᱜᱟ ᱴᱨᱟᱭᱤᱵᱽ ᱠᱷᱚᱱ ᱜᱮ ᱢᱮᱱᱟᱜ ᱠᱤᱱᱟ, ᱱᱟᱜᱟᱞᱮᱱᱰ ᱠᱷᱚᱱ ᱜᱮ, ᱱᱚᱰᱮ ᱜᱮ ᱠᱳᱦᱤᱢᱟ ᱠᱷᱚᱱ᱾ ᱛᱚ ᱱᱩᱠᱤᱱ ᱥᱟᱞᱟᱜ ᱤᱧ ᱜᱟᱞᱢᱟᱨᱟᱣ ᱠᱟᱱ ᱛᱟᱦᱮᱸᱫ ᱠᱤ ᱟᱹᱵᱤᱱ ᱯᱨᱟᱣᱩᱰ ᱵᱤᱱ ᱯᱷᱤᱞᱟ ᱥᱮ ᱵᱟᱝᱟ, ᱴᱨᱟᱭᱵᱮᱞ ᱚᱲᱟᱜ ᱨᱮᱵᱤᱱ ᱡᱟᱱᱟᱢ ᱟᱠᱟᱱᱟ, ᱟᱹᱵᱤᱱ ᱯᱨᱟᱣᱩᱰ ᱵᱤᱱ ᱯᱷᱤᱞᱟ ᱥᱮ ᱵᱟᱝᱟ ᱱᱚᱝᱠᱟ ᱯᱷᱮᱥᱴᱤᱵᱷᱟᱞ ᱦᱩᱭᱩᱜ ᱠᱟᱱᱟ? ᱛᱚ ᱚᱱᱟᱜᱮ, thank U. तो हमें बट आज आप बहुत हैंडसम लग रहे हैं। हाँ। 2 दिन से देख रहा था कब आएंगे, चैनल भी देखा अभी। अच्छा। हाँ। तो आप कब उड़ीसा आ रहे हैं? मैं बहुत जल्दी उड़ीसा जाने वाला हूँ भैया। वैसे जान पहचान तो नहीं है, यही मेरा जान पहचान हो गया अभी। हाँ। सो गाइस, मैं जब से उड़ीसा जाऊँगा, मैं डेफिनेटली मैं बहुत वीडियो बनाऊँगा। एंड प्लीज गाइस, मेरा चैनल को भी देखो, मोनू ऑफिशियल है, मोनू दियोरी है। And guys, support to my brother. सब फॉलो करते हैं भाई। हाँ, चलो। और नेक्स्ट टाइम जा रहा हूँ उर्फी जावेद को बसाने के लिए मुंबई। अभी हैंडसम हो रहा हूँ ना। और एक बार बिग बॉस, बाय बाय, मैं आज जा रहा हूँ। ओके यार, thank you, thank you. Thank you. अच्छा लगा मिलके सच में, thank you दिल से। ये वाला हक चाहिए था, इसलिए आया तुम्हारे पास। अरे यार। Okay, okay. कल ये thank you so much. And सच में भाई से पहली बार मिलके मेरे को बहुत ज्यादा अच्छा लगा। ये पहली बार मिल रहा है, ये दूसरी बार हो चुका है, मतलब हम यहाँ पहली बार मिला है, मतलब मैं ये कहना चाहता हूँ। And thank you so so much, आप लोगों ने भाई को सपोर्ट की। एंड मैं कुछ नहीं बोलना चाहता भाई के आगे में। चलो। इतना है। नहीं, नहीं, ऐसा नहीं है भाई। इन्होंने मुझे डीएम करा, मैंने रिप्लाई करा, बात किया। And thank you so much.